ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱟᱢ ᱦᱚᱸ ᱡᱟᱦᱟᱸ ᱠᱷᱚᱡ ᱜᱮ ᱱᱚᱣᱟ ᱵᱷᱤᱰᱤᱭᱳᱢ ᱧᱮᱞᱮᱫ ᱠᱟᱱ, ᱟᱹᱰᱤ ᱢᱚᱡᱽ ᱛᱮᱢ ᱧᱮᱞ ᱫᱟᱲᱮᱭᱟᱜ ᱠᱟᱱᱟ, ᱱᱚᱣᱟ ᱫᱚ ᱩᱱᱤᱭᱟᱜ ᱜᱮ ᱫᱟᱭᱟ ᱟᱨ ᱫᱩᱞᱟᱹᱲ ᱠᱟᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱱᱤᱛᱚᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱤᱦᱤᱧᱟᱜ ᱵᱷᱤᱰᱤᱭᱳ ᱨᱮᱵᱚᱱ ᱧᱮᱞᱟ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱤᱥᱥᱚᱨ ᱵᱟᱵᱟᱣᱟᱜ ᱫᱩᱞᱟᱹᱲ ᱫᱚ ᱪᱮᱫ ᱞᱮᱠᱟ ᱢᱮᱱᱟᱜᱼᱟ ᱟᱨ ᱥᱚᱥᱛᱚᱨ ᱱᱚᱣᱟ ᱵᱟᱵᱚᱛ ᱨᱮ ᱪᱮᱫ ᱮ ᱢᱮᱛᱟᱵᱚᱱ ᱠᱟᱱᱟ ᱟᱨ ᱪᱮᱫ ᱞᱮᱠᱟ ᱫᱩᱞᱟᱹᱲ ᱮ ᱥᱚᱫᱚᱨ ᱫᱟ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ᱾ ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱟᱢ ᱦᱚᱸ ᱢᱚᱡᱽ ᱛᱮᱢ ᱵᱩᱡᱷᱟᱹᱣ ᱫᱟᱲᱮᱭᱟᱜ᱾ ᱟᱨ ᱱᱚᱣᱟ ᱪᱮᱱᱮᱞ ᱨᱮ ᱡᱩᱫᱤ ᱯᱟᱹᱦᱤᱞ ᱫᱚᱢ ᱱᱚᱣᱟ ᱵᱷᱤᱰᱤᱭᱳ ᱟᱢᱮᱢ ᱧᱮᱞᱮᱫ ᱠᱟᱱ ᱠᱷᱟᱡ, ᱟᱨᱦᱚᱸ ᱱᱚᱝᱠᱟᱱᱟᱜ ᱵᱷᱤᱰᱤᱭᱳ ᱠᱚ ᱧᱮᱞ ᱥᱟᱱᱟᱭᱮᱫ ᱢᱮ ᱠᱷᱟᱡ, ᱢᱟ ᱥᱟᱵᱥᱠᱨᱟᱭᱤᱵ ᱠᱟᱢ, ᱟᱨ ᱡᱮᱢᱚᱱ ᱡᱟᱣᱜᱮ ᱟᱢ ᱱᱳᱴᱤᱯᱷᱤᱠᱮᱥᱚᱱ ᱮᱢ ᱧᱟᱢ ᱟᱨ ᱵᱷᱤᱰᱤᱭᱳ ᱠᱚ ᱟᱢ ᱧᱮᱞ ᱠᱟᱛᱮ ᱢᱚᱱ ᱨᱮᱦᱚᱸ ᱨᱟᱹᱥᱠᱟᱹ ᱟᱨ ᱟᱢ ᱦᱚᱸᱢ ᱵᱟᱰᱟᱭ ᱫᱟᱲᱮᱭᱟᱜ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨ ᱵᱟᱵᱟ ᱫᱚ ᱡᱮᱢᱚᱱ ᱡᱚᱛᱚ ᱦᱚᱲ ᱟᱭᱟᱜ ᱫᱟᱭᱟ ᱞᱟᱛᱟᱨ ᱨᱮ ᱟᱹᱭᱩᱨ ᱵᱚᱱ ᱟᱨᱮ ᱥᱩᱛᱩᱜ ᱵᱚᱱ᱾ ᱟᱫᱚ ᱵᱷᱤᱰᱤᱭᱳ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱥᱟᱹᱨᱤᱜᱮ ᱛᱤᱦᱤᱧ ᱱᱚᱣᱟ ᱫᱷᱟᱹᱨᱛᱤ ᱨᱮ ᱟᱵᱚᱨᱮᱱ ᱟᱭᱢᱟ ᱩᱛᱟᱹᱨ ᱡᱩᱣᱟᱹᱱ ᱵᱚᱭᱦᱟ ᱢᱤᱥᱨᱟ ᱠᱚ ᱢᱮᱱᱟᱜ ᱠᱚᱣᱟ᱾ ᱟᱨ ᱱᱩᱠᱩ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱤᱥᱥᱚᱨ ᱵᱟᱵᱟᱣᱟᱜ ᱫᱩᱞᱟᱹᱲ ᱟᱹᱰᱤ ᱰᱷᱮᱨ ᱢᱮᱱᱟᱜᱼᱟ᱾ ᱟᱫᱚ ᱪᱮᱫ ᱞᱮᱠᱟᱭ ᱫᱩᱞᱟᱹᱲᱮᱫ ᱠᱚ ᱠᱟᱱᱟ ᱟᱨ ᱪᱮᱫ ᱠᱚᱭ ᱦᱩᱠᱩᱢ ᱠᱚ ᱠᱟᱱᱟ ᱟᱨ ᱪᱮᱫ ᱠᱚᱭ ᱢᱮᱛᱟᱣ ᱠᱚ ᱠᱟᱱᱟ, ᱪᱮᱫ ᱞᱮᱠᱟ ᱫᱷᱟᱨᱟᱛᱮᱭ ᱫᱩᱞᱟᱹᱲᱮᱫ ᱠᱚ ᱠᱟᱱᱟ, ᱱᱚᱣᱟ ᱵᱟᱵᱚᱛ ᱨᱮ ᱛᱤᱦᱤᱧ ᱯᱩᱥᱴᱟᱹᱣ ᱛᱮᱵᱚᱱ ᱵᱟᱰᱟᱭᱟ᱾ ᱟᱫᱚ ᱩᱱᱤ ᱤᱥᱥᱚᱨ ᱵᱟᱵᱟᱣᱟᱜ ᱫᱩᱞᱟᱹᱲ ᱵᱟᱰᱟᱭ ᱞᱟᱦᱟᱨᱮ ᱫᱮᱞᱟ ᱩᱱᱤ ᱫᱷᱟᱹᱨᱛᱤ ᱨᱮᱱ ᱵᱟᱵᱟᱣᱟᱜ ᱫᱩᱞᱟᱹᱲ ᱟᱡ ᱨᱮᱱ ᱡᱩᱣᱟᱹᱱ ᱦᱚᱯᱚᱱ ᱨᱮ ᱪᱮᱫ ᱞᱮᱠᱟ ᱢᱮᱱᱟᱜᱼᱟ, ᱱᱚᱣᱟ ᱵᱟᱵᱚᱛ ᱛᱮᱵᱚᱱ ᱵᱟᱰᱟᱭ ᱞᱟᱦᱟ ᱠᱟᱜ ᱜᱮ᱾ ᱞᱩᱠ ᱵᱷᱟᱹᱜᱤ ᱥᱚᱢᱵᱟᱫ 15 ᱦᱟᱹᱴᱤᱧ 11 ᱠᱟᱹᱞᱤ ᱠᱷᱚᱡ 32 ᱠᱟᱹᱞᱤ ᱨᱮᱵᱚᱱ ᱧᱟᱢ ᱮᱫᱟ᱾ ᱱᱚᱰᱮ ᱫᱚ ᱢᱤᱫᱴᱮᱱ ᱟᱹᱰᱤ ᱠᱤᱥᱟᱹᱬ ᱦᱚᱲᱮ ᱛᱟᱦᱮᱱ ᱠᱟᱱᱟ᱾ ᱱᱩᱭ ᱨᱮᱱ ᱫᱚ ᱵᱟᱨᱭᱟ ᱦᱚᱯᱚᱱ ᱠᱤᱱ ᱛᱟᱦᱮᱱ ᱠᱟᱱᱟ᱾ ᱟᱨ ᱠᱟᱹᱴᱤᱡ ᱦᱚᱯᱚᱱ ᱫᱚ ᱦᱤᱡᱩᱜ ᱠᱟᱱᱟᱭ, ᱠᱟᱹᱴᱤᱡ ᱠᱚᱲᱟ ᱫᱚᱭ ᱦᱤᱡᱩᱜ ᱠᱟᱱᱟ ᱟᱨ ᱵᱟᱵᱟᱭ ᱢᱮᱛᱟᱭ ᱠᱟᱱᱟ, "ᱮ ᱵᱟᱵᱟ, ᱤᱧᱟᱹᱜ ᱦᱤᱥᱟᱹ ᱨᱮ ᱛᱤᱱᱟᱹᱜ ᱤᱧᱤᱧ ᱧᱟᱢᱟ? ᱦᱩᱲᱩ ᱪᱟᱣᱞᱮ, ᱴᱟᱠᱟ ᱯᱚᱭᱥᱟ ᱟᱨ ᱛᱷᱟᱹᱨᱤ ᱵᱟᱹᱴᱤ ᱟᱨ ᱡᱩᱢᱤ ᱡᱟᱭᱜᱟ, ᱛᱤᱱᱟᱹᱜ ᱵᱚᱞᱮ ᱟᱭᱟᱜ ᱦᱤᱥᱟᱹ ᱨᱮᱭ ᱧᱟᱢ ᱠᱮᱫ, ᱡᱚᱛᱚ ᱵᱟᱵᱟ ᱴᱷᱮᱡ ᱠᱷᱚᱡ ᱠᱷᱚᱡᱚᱜ ᱠᱟᱱᱟ᱾" ᱵᱟᱵᱟ ᱫᱚ ᱪᱮᱫ ᱮ ᱪᱤᱠᱟᱹᱭᱮᱫᱟ? ᱢᱤᱫ ᱫᱤᱱ ᱦᱚᱦᱚ ᱠᱟᱛᱮ ᱡᱚᱛᱚ ᱩᱱᱤᱭᱟᱜ ᱦᱤᱥᱟᱹ ᱨᱮ ᱛᱤᱱᱟᱹᱜ ᱦᱩᱭᱩᱜᱼᱟ, ᱡᱚᱛᱚᱣᱟᱜ ᱮᱢᱟᱭ ᱠᱟᱱᱟ᱾ ᱛᱤᱱᱟᱹᱜ ᱡᱤᱱᱤᱥ ᱠᱚᱭ ᱧᱟᱢ ᱠᱮᱭᱟ, ᱚᱱᱟ ᱡᱤᱱᱤᱥ ᱮᱢᱟᱣᱟᱫᱮᱭᱟ, ᱡᱟᱭᱜᱟ ᱡᱩᱢᱤᱭ ᱧᱟᱢ ᱠᱮᱭᱟ, ᱡᱟᱭᱜᱟ ᱡᱩᱢᱤ ᱦᱚᱸ ᱮᱢᱟᱣᱟᱫᱮᱭᱟ᱾ ᱟᱫᱚ ᱱᱩᱭ ᱠᱚᱲᱟ ᱫᱚ ᱠᱟᱹᱴᱤᱡ ᱦᱚᱯᱚᱱ ᱢᱮᱛᱟᱜ ᱢᱮ, ᱩᱱᱤ ᱫᱚ ᱪᱮᱫ ᱮ ᱪᱤᱠᱟᱹ ᱠᱮᱫᱟ? ᱛᱤᱱᱟᱹᱜ ᱡᱩᱢᱤ ᱡᱟᱭᱜᱟᱭ ᱧᱟᱢ ᱞᱮᱫᱟ, ᱚᱱᱟ ᱠᱚᱫᱚᱭ ᱟᱹᱠᱷᱨᱤᱧ ᱠᱮᱫᱟ, ᱯᱚᱭᱥᱟ ᱠᱮᱫᱟᱭ, ᱛᱷᱟᱹᱨᱤ ᱵᱟᱹᱴᱤ, ᱦᱩᱲᱩ ᱪᱟᱣᱞᱮ ᱛᱤᱱᱟᱹᱜ ᱮ ᱧᱟᱢ ᱞᱮᱫ, ᱚᱱᱟ ᱠᱚᱦᱚᱸ ᱟᱹᱠᱷᱨᱤᱧ ᱠᱟᱛᱮ ᱯᱚᱭᱥᱟ ᱠᱮᱫᱟ᱾ ᱟᱨ ᱯᱚᱭᱥᱟ ᱛᱤᱱᱟᱹᱜ ᱵᱟᱵᱟ ᱥᱮᱫ ᱠᱷᱚᱱ ᱧᱟᱢ ᱞᱮᱫ, ᱚᱱᱟ ᱢᱟ ᱢᱮᱱᱟᱜ ᱜᱮ ᱟᱡ ᱴᱷᱮᱱ᱾ ᱛᱚᱵᱮ ᱡᱚᱛᱚᱣᱟᱜ ᱯᱚᱭᱥᱟ ᱴᱟᱠᱟ ᱤᱭᱟᱹ ᱠᱟᱛᱮ ᱱᱩᱭ ᱫᱚ ᱟᱹᱰᱤ ᱥᱟᱺᱜᱤᱧ ᱫᱤᱥᱚᱢᱮ ᱪᱟᱞᱟᱣᱱᱟ᱾ ᱟᱨ ᱥᱟᱺᱜᱤᱧ ᱫᱤᱥᱚᱢ ᱨᱮ ᱟᱭᱢᱟ ᱜᱟᱛᱮ ᱠᱚᱭ ᱧᱟᱢ ᱠᱮᱫ ᱠᱚᱣᱟ᱾ ᱟᱨ ᱚᱱᱛᱮ ᱨᱮ ᱢᱚᱡᱽ ᱢᱚᱡᱽ ᱡᱚᱢ, ᱟᱨ ᱚᱱᱛᱮ ᱨᱮ ᱟᱹᱰᱤ ᱟᱭᱢᱟ ᱩᱛᱟᱹᱨ ᱜᱟᱛᱮ ᱵᱚᱱᱫᱷᱩ ᱠᱚ, ᱟᱨ ᱦᱟᱱᱛᱮ ᱱᱟᱛᱮ ᱯᱟᱨᱴᱤ ᱥᱟᱴᱤ ᱠᱚ, ᱟᱨ ᱦᱟᱱᱛᱮ ᱱᱟᱛᱮ ᱢᱚᱡᱽ ᱢᱚᱡᱟᱜ ᱠᱚ ᱡᱚᱢᱟ᱾ ᱚᱱᱠᱟ ᱜᱮ ᱡᱩᱣᱟᱹᱱ ᱚᱠᱛᱮ ᱨᱮ ᱟᱭᱟᱜ ᱢᱚᱱᱮ ᱞᱮᱠᱟᱭ ᱠᱟᱹᱢᱤ ᱠᱮᱫᱟ᱾ ᱟᱨ ᱦᱟᱱᱛᱮ ᱱᱟᱛᱮ ᱯᱚᱭᱥᱟ ᱴᱟᱠᱟ ᱛᱤᱱᱟᱹᱜ ᱛᱟᱦᱮᱸ ᱠᱟᱱ, ᱟᱭᱢᱟ ᱜᱟᱛᱮ ᱠᱚ ᱛᱩᱞᱩᱡ ᱮ ᱨᱤᱫ ᱠᱷᱤᱛ ᱪᱟᱵᱟ ᱠᱮᱫᱟ᱾ ᱡᱚᱛᱚ ᱯᱚᱭᱥᱟᱭ ᱨᱤᱫ ᱠᱷᱤᱛ ᱪᱟᱵᱟ ᱠᱮᱫᱟ᱾ ᱯᱚᱭᱥᱟ ᱴᱟᱠᱟ ᱫᱚ ᱚᱱᱟ ᱥᱟᱺᱜᱤᱧ ᱫᱤᱥᱚᱢ ᱨᱮ ᱪᱟᱵᱟᱭᱮᱱᱟ᱾ ᱛᱚᱵᱮ ᱜᱟᱛᱮ ᱠᱚᱦᱚᱸ ᱡᱚᱛᱚ ᱠᱚ ᱥᱟᱺᱜᱤᱧ ᱪᱟᱵᱟᱭᱮᱱᱟ ᱚᱸᱰᱮ ᱠᱷᱚᱡ᱾ ᱟᱫᱚ ᱡᱚᱢ ᱞᱟᱹᱜᱤᱫ ᱫᱚ ᱡᱟᱹᱨᱩᱲ ᱠᱟᱱ ᱜᱮᱭᱟ, ᱨᱮᱸᱜᱮᱡ ᱢᱟ ᱨᱮᱸᱜᱮᱡ ᱠᱟᱱ ᱮᱱᱛᱮ᱾ ᱟᱫᱚ ᱚᱱᱟ ᱫᱤᱥᱚᱢ ᱨᱮᱱ ᱜᱮ ᱢᱤᱫᱴᱮᱡ ᱠᱤᱥᱟᱹᱬ ᱦᱚᱲ ᱴᱷᱮᱡ ᱪᱟᱞᱟᱣ ᱮᱱᱟ, ᱢᱮᱱᱫᱟᱭ, "ᱢᱤᱫᱴᱮᱱ ᱠᱟᱹᱢᱤ ᱤᱢᱟᱹᱧ ᱢᱮ, ᱤᱧ ᱠᱟᱹᱢᱤᱭᱟ᱾" ᱟᱫᱚᱭ ᱢᱮᱱᱫᱟ, "ᱠᱟᱹᱢᱤ ᱫᱚ ᱵᱟᱹᱱᱩᱜᱼᱟ, ᱠᱟᱹᱢᱤ ᱫᱚ ᱵᱟᱹᱱᱩᱜᱼᱟ, ᱱᱚᱰᱮ ᱥᱩᱠᱨᱤ ᱢᱮᱱᱟᱜ ᱠᱚᱛᱤᱧᱟ, ᱥᱩᱠᱨᱤ ᱜᱩᱯᱤ ᱢᱮ᱾ ᱟᱨ ᱥᱩᱠᱨᱤ ᱪᱮᱫ ᱡᱚᱢ ᱞᱮ ᱮᱢᱟ ᱠᱚᱣᱟ?" ᱥᱩᱠᱨᱤ ᱫᱚ ᱪᱮᱫ ᱡᱚᱢ ᱠᱚ ᱮᱢᱟ ᱠᱚᱣᱟ? ᱞᱩᱵᱩᱜ ᱠᱚ ᱮᱢᱟ ᱠᱚᱣᱟ, ᱟᱨ ᱡᱟᱦᱟᱱᱟᱜ ᱠᱚ ᱡᱚᱢ ᱠᱚ ᱮᱢᱟ ᱠᱚᱣᱟ, ᱢᱮᱛᱟᱜ ᱢᱮ ᱩᱱᱟᱹᱜ ᱢᱚᱡᱽ ᱡᱤᱱᱤᱥ ᱫᱚ ᱵᱟᱠᱚ ᱮᱢᱟ ᱠᱚᱣᱟ᱾ ᱥᱩᱠᱨᱤ ᱪᱮᱫ ᱡᱚᱢ ᱠᱚ ᱧᱟᱢᱟ, ᱚᱱᱟᱜᱮ ᱟᱢ ᱦᱚᱸ ᱡᱚᱢ ᱦᱩᱭᱩᱜ ᱛᱟᱢᱟ᱾ ᱡᱚᱢ ᱫᱚ ᱵᱷᱮᱜᱟᱨ ᱛᱮᱫᱚ ᱵᱟᱞᱮ ᱮᱢᱟᱢᱟ, ᱟᱞᱟᱜᱽ ᱛᱮᱫᱚ ᱵᱟᱞᱮ ᱮᱢᱟᱢᱟ ᱡᱚᱢ ᱫᱚ᱾ ᱟᱫᱚ ᱩᱱᱤ ᱥᱩᱠᱨᱤ ᱜᱩᱯᱤ ᱮᱦᱚᱵ ᱱᱟ, ᱥᱩᱠᱨᱤ ᱜᱩᱯᱤᱭᱮᱫ ᱠᱚ ᱛᱟᱦᱮᱸᱧᱟ᱾ ᱟᱨ ᱚᱱᱮ ᱥᱩᱠᱨᱤ ᱪᱮᱫ ᱠᱚ ᱮᱢᱟ ᱠᱚᱣᱟ, ᱚᱱᱟ ᱥᱩᱠᱨᱤ ᱥᱟᱶᱛᱮ ᱚᱱᱟ ᱦᱚᱸᱭ ᱡᱚᱢᱮᱫ ᱠᱟᱱ ᱛᱟᱦᱮᱸᱧᱟ᱾ ᱟᱫᱚ ᱚᱱᱠᱟᱱ ᱚᱵᱚᱥᱛᱟ ᱦᱩᱭᱮᱱ ᱠᱷᱟᱡ ᱵᱟᱵᱟᱭ ᱫᱤᱥᱟᱹ ᱠᱮᱫᱮᱭᱟ᱾ ᱵᱟᱵᱟᱭ ᱫᱤᱥᱟᱹ ᱠᱮᱫᱮᱭᱟ, ᱢᱮᱱᱫᱟᱭ, ᱦᱩᱫᱤᱥ ᱠᱮᱫᱟᱭ, ᱢᱚᱱᱮ ᱢᱚᱱᱮ ᱛᱮ ᱦᱩᱫᱤᱥ ᱠᱮᱫᱟ, "ᱤᱧ ᱵᱟᱵᱟ ᱚᱲᱟᱜ ᱨᱮ ᱱᱚᱜᱼᱚᱭ ᱚᱸᱰᱮ ᱜᱩᱞᱟᱢ ᱠᱚ, ᱚᱸᱰᱮ ᱠᱟᱹᱢᱤ ᱦᱚᱲ ᱠᱚ ᱟᱹᱰᱤ ᱢᱚᱡᱽ ᱢᱚᱡᱽ ᱠᱚ ᱡᱚᱢ ᱫᱟ, ᱟᱨ ᱤᱧ ᱛᱮᱦᱮᱧ ᱥᱩᱠᱨᱤ ᱥᱟᱶᱛᱮ ᱥᱩᱠᱨᱤᱧ ᱜᱩᱯᱤ ᱠᱟᱱᱟ ᱟᱨ ᱥᱩᱠᱨᱤ ᱥᱟᱶᱛᱮᱧ ᱡᱚᱢ ᱫᱟ, ᱱᱚᱣᱟ ᱫᱩᱨᱫᱚᱥᱟ ᱦᱩᱭ ᱠᱟᱱ ᱛᱤᱧᱟᱹ, ᱱᱚᱣᱟ ᱦᱟᱞᱚᱛ ᱦᱩᱭ ᱠᱟᱱ ᱛᱤᱧᱟᱹ, ᱤᱧ ᱦᱚᱧ ᱨᱩᱣᱟᱹᱲᱟ ᱵᱟᱵᱟ ᱴᱷᱮᱱ᱾" ᱟᱨ ᱚᱱᱟ ᱠᱚ ᱦᱩᱫᱤᱥ ᱠᱟᱛᱮ ᱩᱱᱤ ᱫᱚ ᱚᱱᱟ ᱥᱟᱺᱜᱤᱧ ᱫᱤᱥᱚᱢ ᱠᱷᱚᱡ ᱵᱟᱵᱟ ᱥᱮᱫ ᱮ ᱨᱩᱣᱟᱹᱲ ᱠᱟᱱᱟ᱾ ᱟᱨ ᱯᱚᱭᱥᱟ ᱴᱟᱠᱟ ᱚᱱᱟ ᱫᱤᱥᱚᱢ ᱨᱮ ᱪᱟᱵᱟ ᱞᱮᱱ ᱛᱟᱭ ᱛᱮ ᱩᱱᱤ ᱫᱚ ᱜᱩᱪᱩ ᱠᱚ ᱞᱟᱹᱴᱩ ᱞᱟᱹᱴᱩ ᱦᱟᱨᱟᱭᱮᱱ ᱛᱟᱭᱟ, ᱩᱵ ᱠᱚ ᱞᱟᱹᱴᱩ ᱞᱟᱹᱴᱩ ᱦᱟᱨᱟᱭᱮᱱ ᱛᱟᱭᱟ, ᱠᱤᱪᱨᱤᱡ ᱚᱲᱮᱡ ᱮᱱ ᱛᱟᱭᱟ, ᱟᱨ ᱦᱚᱱᱟᱦᱤ ᱠᱚ ᱚᱠᱟᱭ ᱦᱚᱨᱚᱜ ᱤᱫᱤ ᱞᱮᱫ, ᱚᱱᱟ ᱠᱚ ᱚᱲᱮᱡ ᱪᱟᱵᱟᱭᱮᱱ ᱛᱟᱭᱟ᱾ ᱟᱫᱚ ᱟᱭᱟᱜ ᱚᱲᱟᱜ ᱛᱮ ᱦᱤᱡᱩᱜ ᱠᱟᱱᱟ, ᱵᱟᱵᱟ ᱴᱷᱮᱡ ᱦᱤᱡᱩᱜ ᱠᱟᱱᱟ᱾ ᱟᱨ ᱵᱟᱵᱟ ᱦᱚᱸ ᱱᱚᱰᱮ ᱛᱤᱥ ᱠᱷᱚᱡ ᱦᱚᱯᱚᱱᱮ ᱪᱟᱞᱟᱣ ᱟᱠᱟᱱ ᱛᱟᱦᱮᱸᱫ, ᱩᱱ ᱠᱷᱚᱡ ᱮ ᱠᱚᱭᱚᱜ ᱦᱚᱨᱮᱫ ᱠᱟᱱ ᱛᱟᱦᱮᱸᱫ᱾ ᱠᱩᱞᱦᱤ ᱢᱩᱪᱟᱹᱫ ᱮ ᱪᱟᱞᱟᱜᱼᱟ ᱟᱨ ᱨᱳᱡᱽ ᱦᱤᱞᱳᱜ ᱮ ᱠᱚᱭᱚᱜᱟ, ᱯᱟᱥᱮᱡ ᱦᱚᱯᱚᱱᱮ ᱦᱤᱡᱩᱜ᱾ ᱟᱫᱚ ᱚᱱᱠᱟ ᱜᱮ ᱢᱤᱫ ᱫᱤᱱ ᱮ ᱠᱚᱭᱚᱜ ᱦᱚᱨ ᱠᱟᱜ ᱛᱟᱦᱮᱸᱱᱟ, ᱟᱨᱮ ᱧᱮᱞ ᱧᱟᱢ ᱠᱮᱫᱮᱭᱟ ᱟᱹᱰᱤ ᱥᱟᱺᱜᱤᱧ ᱨᱮ, ᱟᱹᱰᱤ ᱥᱟᱺᱜᱤᱧ ᱨᱮ ᱧᱟᱞᱟᱜ ᱧᱟᱞᱟᱜ ᱮ ᱧᱮᱞᱚᱜ ᱠᱟᱱᱟ, ᱢᱤᱫᱴᱮᱡ ᱡᱟᱦᱟᱸᱭ ᱦᱤᱡᱩᱜ ᱠᱟᱱ ᱞᱮᱠᱟ᱾ ᱟᱫᱚ ᱛᱤᱱᱨᱮ ᱮᱠᱫᱚᱢᱮ ᱥᱩᱨ ᱤᱫᱤᱭᱮᱱᱟ, ᱵᱟᱭ ᱧᱮᱞ ᱴᱷᱤᱠᱮ ᱠᱟᱱᱟ, ᱚᱠᱚᱭ ᱠᱟᱱᱟᱭ? ᱠᱤᱪᱨᱤᱡ ᱠᱚ ᱚᱲᱮᱡ ᱠᱟᱱ ᱛᱟᱭᱟ, ᱩᱵ ᱠᱚ ᱞᱟᱹᱴᱩ ᱟᱠᱟᱱ ᱛᱟᱭᱟ, ᱜᱩᱪᱩ ᱠᱚ ᱞᱟᱹᱴᱩ ᱞᱟᱹᱴᱩ ᱛᱟᱭ, ᱯᱟᱱᱟᱦᱤ ᱠᱚ ᱚᱲᱮᱡ, ᱟᱹᱰᱤ ᱢᱟᱨᱮ, ᱟᱹᱰᱤ ᱨᱤᱴᱷᱟᱹᱭ ᱧᱮᱞᱚᱜ ᱠᱟᱱᱟ᱾ ᱟᱨ ᱦᱮᱡ ᱥᱩᱨ ᱮᱱ ᱠᱷᱟᱡ ᱧᱮᱞ ᱠᱮᱫᱮᱭᱟ, ᱤᱧ ᱨᱮᱱ ᱦᱚᱯᱚᱱ ᱠᱟᱱ ᱜᱮᱭᱟ᱾ ᱮᱠᱫᱚᱢᱮ ᱫᱟᱹᱲ ᱤᱫᱤ ᱠᱮᱫᱟ ᱟᱨ ᱦᱟᱹᱲᱩᱵ ᱠᱮᱫᱮᱭᱟ, ᱟᱨ ᱠᱤᱱ ᱦᱟᱹᱲᱩᱵ ᱧᱟᱯᱟᱢ ᱮᱱᱟ᱾ ᱟᱨᱮ ᱫᱩᱞᱟᱹᱲ ᱠᱮᱫᱮᱭᱟ ᱟᱨ ᱚᱲᱟᱜ ᱨᱮ ᱟᱹᱜᱩ ᱠᱟᱛᱮ ᱰᱟᱹᱵᱽᱨᱟᱹ ᱥᱟᱯᱷᱟ ᱠᱮᱫᱮ ᱠᱚ, ᱩᱵ ᱠᱚᱠᱚ ᱠᱟᱹᱯᱪᱤ ᱠᱮᱫ ᱛᱟᱭᱟ, ᱜᱩᱪᱩ ᱠᱚᱠᱚ ᱦᱚᱭᱚ ᱠᱮᱫ ᱛᱟᱭᱟ, ᱢᱚᱡᱽ ᱯᱟᱱᱟᱦᱤ ᱠᱚ ᱦᱚᱨᱚᱜ ᱟᱫᱮᱭᱟ, ᱢᱚᱡᱽ ᱠᱤᱪᱨᱤᱡ ᱦᱚᱨᱚᱜ ᱟᱫᱮᱭᱟ᱾ ᱟᱨ ᱵᱟᱵᱟ ᱟᱡ ᱨᱮᱱ ᱜᱩᱞᱟᱢ ᱠᱚ ᱡᱚᱛᱚᱭ ᱢᱮᱛᱟᱜ ᱠᱚᱣᱟ, "ᱫᱮᱞᱟ, ᱛᱮᱦᱮᱧ ᱫᱚᱵᱚᱱ ᱨᱟᱹᱥᱠᱟᱹᱜᱼᱟ᱾" ᱟᱨ ᱟᱹᱰᱤ ᱢᱚᱡᱽ ᱠᱚ ᱡᱚᱢ ᱧᱩ ᱠᱮᱫᱟ ᱟᱨ ᱠᱚ ᱨᱟᱹᱥᱠᱟᱹᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱱᱩᱭ ᱵᱟᱵᱟᱣᱟᱜ ᱫᱩᱞᱟᱹᱲ ᱵᱚᱱ ᱧᱮᱞ ᱮᱫᱟ᱾ ᱟᱡ ᱨᱮᱱ ᱡᱩᱣᱟᱹᱱ ᱦᱚᱯᱚᱱ ᱞᱟᱹᱜᱤᱫ ᱩᱱᱤ ᱫᱚ ᱟᱭᱟᱜ ᱡᱤᱭᱚᱱ ᱨᱮ ᱟᱭᱟᱜ ᱢᱚᱱ ᱢᱚᱨᱡᱤ ᱞᱮᱠᱟᱭ ᱠᱟᱹᱢᱤ ᱠᱮᱫᱟ, ᱟᱭᱟᱜ ᱢᱚᱱᱮ ᱢᱚᱛᱞᱚᱵ ᱞᱮᱠᱟᱭ ᱠᱟᱹᱢᱤ ᱠᱮᱫᱟ᱾ ᱟᱨ ᱱᱩᱭ ᱡᱩᱣᱟᱹᱱ ᱠᱚᱲᱟ ᱫᱚ ᱚᱱᱟ ᱥᱟᱺᱜᱤᱧ ᱫᱤᱥᱚᱢ ᱨᱮ ᱥᱮᱱ ᱠᱟᱛᱮ ᱠᱩᱥᱵᱤ ᱠᱩᱲᱤ ᱠᱚ ᱥᱟᱶ, ᱵᱟᱹᱲᱤᱡ ᱵᱟᱹᱲᱤᱡ ᱠᱩᱲᱤ ᱠᱚ ᱥᱟᱶ, ᱵᱟᱹᱲᱤᱡ ᱵᱟᱹᱲᱤᱡ ᱠᱚᱲᱟ ᱠᱚ ᱥᱟᱶ ᱛᱟᱦᱮᱸ ᱠᱟᱛᱮ ᱟᱭᱟᱜ ᱡᱚᱛᱚ ᱯᱚᱭᱥᱟᱭ ᱨᱤᱫ ᱠᱷᱤᱛ ᱞᱮᱫᱟ᱾ ᱢᱮᱱᱠᱷᱟᱱ ᱱᱚᱰᱮ ᱵᱟᱵᱟ ᱚᱱᱟ ᱠᱚ ᱵᱟᱭ ᱧᱮᱞ ᱮᱫᱟ, ᱟᱨᱮ ᱫᱩᱞᱟᱹᱲ ᱠᱮᱫᱮᱭᱟ, ᱟᱨ ᱡᱚᱢ ᱧᱩ ᱠᱟᱛᱮ ᱛᱮᱦᱮᱧ ᱩᱱᱤ ᱦᱚᱯᱚᱱ ᱥᱟᱶ ᱚᱠᱚᱭ ᱫᱚ ᱟᱭᱟᱜ ᱦᱩᱠᱩᱢ ᱵᱟᱭ ᱵᱟᱛᱟᱣ ᱞᱮᱫ, ᱩᱱᱤ ᱛᱩᱞᱩᱡ ᱛᱮᱦᱮᱧ ᱨᱟᱹᱥᱠᱟᱹ ᱛᱮ ᱟᱡ ᱨᱮᱱ ᱜᱩᱞᱟᱢ ᱠᱚ ᱥᱟᱶᱛᱮ ᱩᱱᱤ ᱦᱚᱯᱚᱱ ᱞᱟᱹᱜᱤᱫ ᱮ ᱨᱟᱹᱥᱠᱟᱹᱜ ᱠᱟᱱᱟ᱾ ᱚᱱᱟ ᱜᱷᱟᱨᱚᱸᱡᱽ ᱨᱮ ᱨᱟᱹᱥᱠᱟᱹ ᱦᱩᱭᱩᱜ ᱠᱟᱱᱟ ᱛᱮᱦᱮᱧ᱾ ᱛᱚᱵᱮ ᱢᱤᱫᱴᱮᱱ ᱱᱚᱰᱮ ᱵᱟᱵᱟᱣᱟᱜ ᱫᱩᱞᱟᱹᱲ ᱵᱚᱱ ᱧᱮᱞ ᱮᱫᱟ, ᱵᱟᱵᱟᱣᱟᱜ ᱫᱩᱞᱟᱹᱲ ᱥᱟᱹᱵᱤᱛᱚᱜ ᱠᱟᱱᱟ᱾ ᱟᱫᱚ ᱟᱹᱰᱤ ᱟᱭᱢᱟ ᱩᱛᱟᱹᱨ ᱛᱮᱦᱮᱧ ᱵᱚᱭᱦᱟ ᱢᱤᱥᱨᱟ ᱫᱚᱠᱚ ᱢᱮᱱᱟ, "ᱟᱞᱮ ᱢᱟ ᱜᱚ ᱵᱟᱵᱟᱣᱟᱜ ᱦᱩᱠᱩᱢ ᱞᱮ ᱢᱟᱱᱚᱛᱮᱫ ᱠᱟᱱ ᱜᱮ, ᱟᱞᱮ ᱢᱟᱞᱮ ᱵᱟᱛᱟᱣᱮᱫ ᱠᱟᱱ ᱜᱮ, ᱛᱚᱵᱮ ᱪᱮᱫ ᱞᱮᱠᱟ ᱟᱫᱚ? ᱟᱫᱚ ᱛᱮᱦᱮᱧ ᱪᱮᱫ ᱞᱮᱠᱟ ᱤᱥᱚᱨᱟᱜ ᱦᱩᱠᱩᱢ ᱫᱚ ᱵᱟᱛᱟᱣ ᱦᱩᱭᱩᱜᱼᱟ? ᱟᱫᱚ ᱛᱮᱦᱮᱧ ᱪᱮᱫ ᱞᱮᱠᱟ ᱛᱟᱦᱮᱸ ᱞᱮᱱ ᱨᱮ ᱩᱱᱤ ᱤᱥᱚᱨᱟᱜ ᱫᱩᱞᱟᱹᱲᱤᱧ ᱧᱟᱢᱟ?" ᱟᱹᱰᱤ ᱢᱟᱨᱟᱝ ᱠᱩᱠᱞᱤ ᱢᱤᱫᱴᱮᱱ ᱦᱤᱡᱩᱜ ᱠᱟᱱᱟ᱾ ᱟᱫᱚ ᱥᱚᱥᱛᱚᱨ ᱠᱷᱚᱱ ᱢᱤᱫᱴᱮᱱ ᱠᱟᱹᱞᱤ ᱵᱚᱱ ᱯᱟᱲᱦᱟᱣᱟ, ᱚᱸᱰᱮ ᱪᱮᱫ ᱮ ᱢᱮᱱᱫᱟ? ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱪᱮᱫ ᱮ ᱢᱮᱱᱫᱟ? ᱫᱚᱥᱟᱨ ᱛᱤᱢᱚᱛᱷᱤ 2 ᱦᱟᱹᱴᱤᱧ 22 ᱠᱟᱹᱞᱤ, ᱫᱚᱥᱟᱨ ᱛᱤᱢᱚᱛᱷᱤ 2 ᱦᱟᱹᱴᱤᱧ 22 ᱠᱟᱹᱞᱤ ᱨᱮ ᱢᱮᱱᱫᱟᱭ, "ᱢᱮᱱᱠᱷᱟᱱ ᱠᱚᱲᱟ ᱯᱟᱹᱲᱤᱭᱟᱹ ᱨᱮᱭᱟᱜ ᱵᱟᱹᱲᱤᱡ ᱥᱟᱱᱟ ᱠᱚ ᱠᱷᱚᱱ ᱧᱤᱨ ᱡᱚᱝ ᱢᱮ ᱟᱨ ᱫᱷᱚᱨᱚᱢ, ᱵᱤᱥᱣᱟᱹᱥ, ᱫᱩᱞᱟᱹᱲ, ᱥᱩᱞᱩᱠ ᱜᱮ ᱠᱷᱚᱫᱟᱹᱣ ᱢᱮ᱾" ᱥᱟᱯᱷᱟ ᱚᱱᱛᱚᱨ ᱛᱮ ᱯᱨᱚᱵᱷᱩ ᱫᱩᱦᱟᱭᱟᱭ ᱠᱟᱱ ᱠᱚ ᱛᱩᱞᱩᱡ᱾ ᱢᱮᱱᱫᱟᱭ, ᱠᱚᱲᱟ ᱯᱟᱹᱲᱭᱟᱹ ᱨᱮᱭᱟᱜ, ᱢᱮᱱᱫᱟᱭ, ᱡᱩᱣᱟᱹᱱ ᱚᱠᱛᱮ ᱨᱮᱭᱟᱜ ᱚᱠᱟ ᱠᱚ ᱥᱟᱱᱟ ᱠᱟᱱ, ᱚᱱᱟ ᱠᱚ ᱠᱷᱚᱡ ᱫᱚ ᱫᱟᱹᱲ ᱡᱚᱝ ᱢᱮ᱾ ᱟᱨ ᱪᱮᱫ ᱮ ᱢᱮᱱᱫᱟ ᱱᱚᱰᱮ? ᱫᱷᱚᱨᱚᱢ, ᱵᱤᱥᱣᱟᱹᱥ, ᱫᱩᱞᱟᱹᱲ, ᱥᱩᱞᱩᱠ, ᱱᱚᱣᱟ ᱠᱚ ᱯᱟᱸᱡᱟᱭ ᱢᱮ᱾ ᱡᱩᱣᱟᱹᱱ ᱚᱠᱛᱮ ᱨᱮᱭᱟᱜ ᱵᱚᱱ ᱧᱮᱞ ᱠᱮᱭᱟ, ᱢᱤᱫᱴᱮᱱ ᱵᱟᱹᱲᱤᱡ ᱵᱟᱹᱲᱤᱡ ᱢᱚᱱᱮ ᱠᱚ ᱦᱤᱡᱩᱜᱼᱟ, ᱯᱟᱯ ᱨᱮᱭᱟᱜ ᱢᱚᱱᱮ ᱠᱚ ᱦᱤᱡᱩᱜᱼᱟ, ᱵᱟᱹᱲᱤᱡ ᱦᱩᱫᱤᱥ ᱠᱚ ᱦᱤᱡᱩᱜᱼᱟ᱾ ᱚᱱᱟ ᱠᱚ ᱠᱷᱚᱡ ᱫᱟᱹᱲ ᱠᱟᱛᱮ, ᱚᱱᱟ ᱠᱚ ᱠᱷᱚᱡ ᱫᱟᱹᱲ ᱠᱟᱛᱮ, ᱛᱮᱦᱮᱧ ᱫᱚ ᱚᱱᱟ ᱠᱚ ᱠᱷᱚᱡ ᱥᱟᱺᱜᱤᱧ ᱠᱟᱛᱮ ᱫᱷᱚᱨᱚᱢ ᱫᱚᱦᱚᱭ ᱦᱩᱭᱩᱜᱼᱟ ᱟᱯᱱᱟᱨᱟᱜ ᱡᱤᱭᱚᱱ ᱨᱮ, ᱵᱤᱥᱣᱟᱹᱥ ᱫᱚᱦᱚᱭ ᱦᱩᱭᱩᱜᱼᱟ, ᱫᱩᱞᱟᱹᱲ ᱫᱚᱦᱚᱭ ᱦᱩᱭᱩᱜᱼᱟ, ᱟᱨ ᱥᱩᱞᱩᱠ ᱫᱚᱦᱚᱭ ᱦᱩᱭᱩᱜᱼᱟ᱾ ᱢᱮᱛᱟᱜ ᱢᱮ, ᱱᱚᱣᱟ ᱠᱚ ᱡᱚᱛᱚ ᱟᱵᱚ ᱨᱮ ᱛᱟᱦᱮᱱ ᱠᱷᱟᱡ, ᱡᱩᱣᱟᱹᱱ ᱚᱠᱛᱮ ᱨᱮ ᱛᱟᱦᱮᱱ ᱠᱷᱟᱡ, ᱩᱱᱤ ᱤᱥᱚᱨᱟᱜ ᱫᱩᱞᱟᱹᱲᱮᱢ ᱧᱟᱢᱟ᱾ ᱟᱫᱚ ᱛᱮᱦᱮᱧ ᱢᱤᱫᱴᱮᱡ ᱠᱩᱠᱞᱤ ᱦᱤᱡᱩᱜ ᱠᱟᱱᱟ, ᱪᱮᱫ ᱞᱮᱠᱟᱛᱮ ᱫᱷᱚᱨᱚᱢᱤᱧ ᱯᱟᱸᱡᱟᱭᱟ? ᱪᱮᱫ ᱞᱮᱠᱟᱛᱮ ᱵᱤᱥᱣᱟᱹᱥᱤᱧ ᱫᱚᱦᱚᱭᱟ? ᱪᱮᱫ ᱞᱮᱠᱟᱛᱮ ᱫᱩᱞᱟᱹᱲᱤᱧ ᱫᱚᱦᱚᱭᱟ? ᱪᱮᱫ ᱞᱮᱠᱟᱛᱮ ᱥᱩᱞᱩᱠᱤᱧ ᱫᱚᱦᱚᱭᱟ? ᱵᱟᱭᱵᱮᱞ ᱠᱷᱚᱱ ᱢᱤᱫᱴᱮᱱ ᱦᱚᱲ ᱵᱚᱱ ᱧᱟᱢᱮ ᱠᱟᱱᱟ, ᱟᱨ ᱩᱱᱤ ᱪᱮᱫ ᱞᱮᱠᱟ ᱫᱷᱚᱨᱚᱢ, ᱵᱤᱥᱣᱟᱹᱥ, ᱫᱩᱞᱟᱹᱲ ᱟᱨ ᱥᱩᱞᱩᱠ ᱟᱭᱟᱜ ᱡᱤᱭᱚᱱ ᱨᱮ ᱥᱟᱵ ᱩᱨᱤᱡ ᱠᱟᱜ ᱛᱟᱦᱮᱸᱧᱟ᱾ ᱱᱚᱣᱟ ᱠᱚ ᱯᱩᱱᱭᱟ ᱟᱭᱟᱜ ᱡᱤᱭᱚᱱ ᱨᱮ ᱥᱟᱵ ᱩᱨᱤᱡ ᱠᱟᱜ ᱛᱟᱦᱮᱸᱧᱟ, ᱟᱨ ᱩᱱᱤ ᱤᱥᱥᱚᱨ ᱵᱟᱵᱟᱣᱟᱜ ᱫᱩᱞᱟᱹᱲ ᱮ ᱦᱟᱢᱮᱴ ᱠᱮᱫᱟ ᱟᱭᱟᱜ ᱡᱤᱭᱚᱱ ᱨᱮ᱾ ᱟᱫᱚ ᱧᱟᱢ ᱵᱚᱱ ᱡᱮᱱᱮᱥᱤᱥ ᱨᱮᱭᱟᱜ ᱯᱩᱛᱷᱤ 39 ᱦᱟᱹᱴᱤᱧ 1 ᱠᱟᱹᱞᱤ ᱠᱷᱚᱡ, ᱯᱟᱹᱦᱤᱞ ᱠᱟᱹᱞᱤ ᱠᱷᱚᱡ 23 ᱠᱟᱹᱞᱤ ᱦᱟᱹᱵᱤᱡ ᱨᱮᱵᱚᱱ ᱧᱟᱢ ᱫᱟ᱾ ᱟᱵᱚ ᱵᱚᱱ ᱟᱸᱡᱚᱢ ᱠᱟᱜ ᱜᱮᱭᱟ ᱯᱟᱥᱮᱡ ᱱᱚᱣᱟ ᱜᱷᱚᱴᱚᱱᱟ᱾ ᱡᱳᱥᱮᱯ ᱧᱩᱛᱩᱢᱟᱱ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱟᱡ ᱨᱮᱱ ᱵᱚᱭᱦᱟ ᱠᱚ ᱢᱤᱥᱨ ᱫᱤᱥᱚᱢ ᱨᱮᱱ ᱵᱮᱯᱟᱨᱤ ᱴᱷᱮᱡ ᱠᱚ ᱟᱹᱠᱷᱨᱤᱧ ᱠᱮᱫᱮᱭᱟ᱾ ᱟᱨ ᱡᱳᱥᱮᱯ ᱫᱚ ᱢᱤᱥᱨ ᱫᱤᱥᱚᱢ ᱛᱮᱠᱚ ᱤᱫᱤ ᱠᱮᱫᱮᱭᱟ᱾ ᱟᱨ ᱡᱳᱥᱮᱯ ᱫᱚ ᱢᱤᱥᱨ ᱫᱤᱥᱚᱢ ᱨᱮ ᱯᱚᱛᱤᱯᱚᱨ ᱧᱩᱛᱩᱢ ᱢᱤᱫᱴᱮᱱ ᱠᱤᱥᱟᱹᱬ ᱦᱚᱲ ᱴᱷᱮᱡ ᱜᱩᱞᱟᱢ ᱞᱮᱠᱟᱭ ᱠᱟᱹᱢᱤ ᱠᱟᱱ ᱛᱟᱦᱮᱸᱧᱟ᱾ ᱩᱱᱤ ᱦᱚᱲ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ ᱟᱨ ᱟᱭᱢᱟ ᱩᱛᱟᱹᱨ ᱩᱱᱤ ᱨᱮᱱ ᱜᱩᱛᱤ ᱠᱟᱹᱢᱲᱤ ᱠᱚᱠᱚ ᱛᱟᱦᱮᱸ ᱠᱟᱱᱟ᱾ ᱢᱮᱛᱟᱜ ᱢᱮ, ᱟᱹᱰᱤ ᱢᱟᱨᱟᱝ ᱦᱚᱲᱮ ᱛᱟᱦᱮᱸ ᱠᱟᱱᱟ᱾ ᱟᱫᱚ ᱩᱱᱤ ᱯᱚᱛᱤᱯᱚᱨ ᱠᱚ ᱢᱮᱛᱟᱭ, ᱩᱱᱤ ᱦᱚᱲ ᱴᱷᱮᱡ ᱱᱩᱭ ᱡᱳᱥᱮᱯ ᱦᱚᱸ ᱠᱟᱹᱢᱤᱭᱟᱹᱭ ᱛᱟᱦᱮᱸ ᱠᱟᱱᱟ, ᱠᱟᱹᱢᱤ ᱵᱟᱲᱟᱭᱮᱫ ᱠᱟᱱ ᱛᱟᱦᱮᱸᱧᱟᱭ᱾ ᱚᱸᱰᱮᱱᱤᱡ ᱢᱤᱫᱴᱮᱡ ᱜᱩᱞᱟᱢᱮ ᱛᱟᱦᱮᱸ ᱠᱟᱱᱟ᱾ ᱟᱫᱚ ᱚᱱᱠᱟ ᱚᱱᱠᱟᱛᱮ ᱟᱹᱰᱤ ᱢᱚᱡᱽ ᱮ ᱠᱟᱹᱢᱤᱭᱮᱫ ᱠᱟᱱ ᱛᱟᱦᱮᱸᱧᱟ᱾ ᱟᱨ ᱩᱱᱤ ᱯᱚᱛᱤᱯᱚᱨᱟᱜ ᱵᱤᱥᱣᱟᱹᱥ ᱥᱮ ᱫᱟᱭᱟ ᱥᱮ ᱫᱩᱞᱟᱹᱲ ᱫᱚ ᱡᱳᱥᱮᱯ ᱞᱟᱹᱜᱤᱫ ᱟᱹᱰᱤ ᱰᱷᱮᱨ ᱛᱟᱦᱮᱸ ᱠᱟᱱᱟ, ᱪᱮᱫᱟᱜ ᱛᱮ ᱢᱚᱱ ᱞᱟᱜᱟᱣ ᱠᱟᱛᱮ ᱩᱱᱤ ᱴᱷᱮᱡ ᱠᱟᱹᱢᱤᱭᱮᱫ ᱠᱟᱱ ᱛᱟᱦᱮᱸᱧᱟ᱾ ᱟᱨ ᱡᱚᱛᱚᱣᱟᱜ ᱟᱭᱢᱟ ᱩᱛᱟᱹᱨ ᱠᱟᱹᱢᱤ ᱨᱮ ᱚᱫᱷᱤᱠᱟᱨᱮ ᱮᱢᱟᱣᱟᱫᱮ ᱛᱟᱦᱮᱸᱧᱟ, ᱡᱤᱢᱢᱟᱹᱭ ᱮᱢᱟᱣᱟᱫᱮ ᱛᱟᱦᱮᱸᱧᱟ᱾ ᱚᱱᱟ ᱠᱚ ᱡᱚᱛᱚ ᱠᱟᱹᱢᱤ ᱱᱩᱭ ᱡᱳᱥᱮᱯ ᱫᱚᱭ ᱥᱟᱢᱵᱲᱟᱣᱮᱫ ᱠᱟᱱ ᱛᱟᱦᱮᱸᱧᱟ᱾ ᱢᱤᱫ ᱫᱤᱱ ᱯᱚᱛᱤᱯᱚᱨ ᱨᱮᱱ ᱚᱲᱟᱜ ᱦᱚᱲ ᱫᱚ, ᱱᱩᱭ ᱯᱚᱛᱤᱯᱚᱨ ᱨᱮᱱ ᱚᱲᱟᱜ ᱦᱚᱲ ᱫᱚ, ᱢᱮᱛᱟᱜ ᱢᱮ, ᱯᱚᱛᱤᱯᱚᱨ ᱨᱮᱱ ᱵᱟᱹᱦᱩ ᱫᱚ ᱟᱡ ᱨᱮᱱ ᱜᱩᱞᱟᱢ ᱠᱚᱭ ᱧᱮᱞᱮᱫ ᱠᱚᱣᱟ, ᱟᱭᱢᱟ ᱩᱛᱟᱹᱨ ᱢᱮᱱᱟᱜ ᱠᱚᱣᱟ᱾ ᱟᱫᱚ ᱡᱳᱥᱮᱯ ᱮ ᱧᱮᱞ ᱠᱮᱫᱮᱭᱟ, ᱟᱹᱰᱤ ᱢᱚᱡᱽ ᱢᱮᱱᱟᱭᱟ ᱱᱩᱭ ᱫᱚ, ᱫᱚᱢᱮ ᱠᱟᱹᱢᱤ ᱠᱟᱱᱟ, ᱵᱚᱞᱮ ᱢᱮ, ᱢᱮᱛᱟᱜ ᱢᱮ ᱚᱱᱟ ᱜᱷᱟᱨᱚᱸᱡᱽ ᱨᱮᱭᱟᱜ ᱡᱚᱛᱚᱣᱟᱜ ᱠᱟᱹᱢᱤᱭᱮᱫ ᱠᱟᱱ ᱛᱟᱦᱮᱸᱱᱟ᱾ ᱟᱫᱚ ᱱᱩᱭ ᱢᱟᱹᱭᱡᱩ ᱫᱚ, ᱯᱚᱛᱤᱯᱷᱚᱨ ᱨᱤᱱᱤᱡ ᱫᱚ, ᱱᱩᱭ ᱡᱳᱥᱮᱯ ᱮ ᱧᱮᱞᱮ ᱠᱟᱱᱟ, ᱟᱹᱰᱤ ᱢᱚᱡᱽ ᱮ ᱧᱮᱞᱚᱜ ᱠᱟᱱᱟ, ᱟᱹᱰᱤ ᱢᱚᱡᱽ ᱮ ᱧᱮᱞᱚᱜ ᱠᱟᱱᱟ᱾ ᱟᱨ ᱢᱤᱫ ᱫᱤᱱᱮ ᱦᱚᱦᱚ ᱟᱫᱮᱭᱟ, ᱢᱮᱱᱫᱟᱭ, "ᱫᱮᱞᱟ ᱞᱟᱝ ᱜᱤᱛᱤᱡᱼᱟ ᱟᱨ ᱯᱟᱯ ᱨᱮᱭᱟᱜ ᱞᱟᱝ ᱠᱟᱹᱢᱤᱭᱟ, ᱵᱟᱹᱲᱤᱡᱟᱜ, ᱦᱚᱲᱢᱚ ᱦᱟᱹᱴᱤᱧ ᱨᱮᱭᱟᱜ ᱵᱟᱹᱲᱤᱡ ᱥᱚᱢᱵᱚᱱᱫᱷ ᱞᱟᱝ ᱫᱚᱦᱚᱭᱟ, ᱵᱟᱹᱲᱤᱡᱟᱜ ᱞᱟᱝ ᱠᱟᱹᱢᱤᱭᱟ᱾" ᱮᱠᱫᱚᱢ ᱚᱨ ᱟᱹᱜᱩ ᱠᱮᱫᱮᱭᱟ ᱟᱭᱟᱜ ᱟᱴᱮᱫ ᱨᱮ, ᱢᱮᱱᱫᱟᱭ, "ᱫᱮᱞᱟ ᱞᱟᱝ ᱜᱤᱛᱤᱡᱼᱟ᱾" ᱢᱮᱱᱠᱷᱟᱱ ᱡᱳᱥᱮᱯ ᱪᱮᱫ ᱮ ᱪᱮᱠᱟᱭᱮᱫᱟ? ᱡᱳᱥᱮᱯ ᱛᱤᱱᱨᱮ ᱚᱨ ᱛᱤᱸᱜᱩ ᱠᱮᱫᱮᱭᱟ, ᱯᱚᱛᱤᱯᱷᱚᱨ ᱨᱮᱱ ᱵᱟᱹᱦᱩᱭ ᱚᱨ ᱛᱤᱸᱜᱩ ᱠᱟᱱᱟ, ᱩᱱᱤ ᱢᱟᱹᱭᱡᱩᱭ ᱚᱨ ᱛᱤᱸᱜᱩ ᱠᱟᱫᱮᱭᱟ, ᱢᱮᱱᱫᱟᱭ, "ᱫᱮᱞᱟ, ᱛᱤᱦᱤᱧ ᱫᱚ ᱵᱟᱹᱱᱩᱭᱟ ᱱᱩᱭ ᱤᱧ ᱨᱮᱱ ᱵᱟᱵᱟ ᱦᱚᱲ ᱫᱚ, ᱤᱧ ᱢᱟᱹᱞᱤᱠ ᱫᱚ ᱛᱤᱦᱤᱧ ᱫᱚ ᱵᱟᱹᱱᱩᱭᱟ, ᱫᱮᱞᱟ ᱞᱟᱝ ᱨᱟᱹᱥᱠᱟᱹᱜᱼᱟ, ᱫᱮᱞᱟ ᱱᱚᱝᱠᱟ ᱞᱟᱝ ᱠᱟᱹᱢᱤᱭᱟ᱾" ᱢᱮᱱᱠᱷᱟᱡ ᱱᱩᱭ ᱡᱳᱥᱮᱯ ᱦᱚᱸ ᱵᱮᱪᱮᱞᱟᱨ ᱜᱮᱭ ᱛᱟᱦᱮᱸ ᱠᱟᱱᱟ, ᱵᱤᱱ ᱵᱟᱯᱞᱟᱭᱮ ᱛᱟᱦᱮᱸ ᱠᱟᱱᱟ, ᱡᱩᱣᱟᱹᱱ ᱠᱚᱲᱟ ᱱᱩᱭ, ᱱᱩᱭ ᱚᱱᱟ ᱦᱚᱲᱢᱚ ᱦᱟᱹᱴᱤᱧ ᱨᱮᱭᱟᱜ ᱥᱟᱱᱟ ᱠᱚ ᱫᱮᱭᱟ ᱠᱟᱛᱮ, ᱵᱟᱹᱜᱤ ᱠᱟᱛᱮ, ᱩᱱ ᱡᱚᱠᱷᱮᱡ ᱪᱮᱫ ᱮ ᱦᱩᱫᱤᱥ ᱫᱟ? ᱛᱩᱨᱟᱹᱱᱛ ᱪᱮᱫ ᱮ ᱦᱩᱫᱤᱥ ᱫᱟ? ᱵᱟᱝ, ᱢᱟᱹᱞᱤᱠᱟᱜ ᱵᱤᱥᱣᱟᱹᱥ ᱤᱧ ᱨᱮ ᱢᱮᱱᱟᱜᱼᱟ, ᱵᱟᱝ, ᱢᱟᱹᱞᱤᱠᱟᱜ ᱫᱩᱞᱟᱹᱲ ᱤᱧ ᱨᱮ ᱢᱮᱱᱟᱜᱼᱟ᱾ ᱟᱨ ᱢᱟᱹᱞᱤᱠ ᱚᱠᱟ ᱥᱩᱞᱩᱠ ᱛᱮᱭ ᱛᱟᱦᱮᱱ ᱠᱟᱱᱟ, ᱚᱱᱟ ᱥᱩᱞᱩᱠ ᱛᱮᱦᱮᱧ ᱮᱢ ᱠᱟᱣᱫᱤᱧᱟ, ᱚᱱᱟ ᱥᱟᱱᱛᱤ ᱤᱧ ᱦᱚᱸ ᱛᱮᱦᱮᱧ ᱤᱧ ᱧᱟᱢ ᱠᱟᱜᱼᱟ᱾ ᱚᱱᱟ ᱤᱭᱟᱹᱛᱮ ᱛᱩᱨᱟᱹᱱᱛ ᱚᱱᱟ ᱵᱟᱹᱲᱤᱡ ᱠᱟᱹᱢᱤ ᱠᱟᱱ, ᱚᱠᱟ ᱥᱚᱢᱚᱭ ᱦᱮᱡ ᱠᱟᱱ, ᱚᱱᱟ ᱠᱚ ᱡᱚᱛᱚ ᱦᱤᱲᱤᱧ ᱠᱟᱛᱮ ᱩᱱᱤ ᱢᱟᱹᱞᱤᱠᱟᱜ, ᱢᱮᱛᱟᱜ ᱢᱮ ᱯᱚᱛᱤᱯᱷᱚᱨᱟᱜ ᱫᱩᱞᱟᱹᱲᱮ ᱫᱤᱥᱟᱹᱭᱮᱫᱟ, ᱫᱷᱚᱨᱚᱢᱮ ᱫᱤᱥᱟᱹᱭᱮᱫᱟ, ᱟᱨ ᱚᱱᱟ ᱵᱤᱥᱣᱟᱹᱥᱮ ᱫᱤᱥᱟᱹᱭᱮᱫᱟ᱾ ᱟᱨ ᱱᱩᱭ ᱢᱟᱹᱭᱡᱩ ᱴᱷᱮᱱ ᱠᱷᱚᱱ ᱮ ᱧᱤᱨ ᱡᱚᱝ ᱠᱟᱱᱟ, ᱫᱟᱹᱲ ᱫᱟᱭ, ᱢᱮᱱᱫᱟᱭ, "ᱵᱟᱹᱧ ᱠᱟᱹᱢᱤᱭᱟ ᱚᱱᱠᱟ ᱵᱟᱹᱲᱤᱡ ᱫᱚ ᱤᱧ ᱫᱚ᱾" ᱟᱨ ᱚᱸᱰᱮ ᱠᱷᱚᱱ ᱮ ᱫᱟᱹᱲ ᱠᱮᱫᱟ, ᱫᱟᱹᱲ ᱠᱮᱫᱟᱭ᱾ ᱢᱮᱱᱠᱷᱟᱱ ᱛᱟᱭᱚᱢᱟᱜ ᱠᱟᱹᱞᱤ ᱥᱮᱫ ᱨᱮᱵᱚᱱ ᱯᱟᱲᱦᱟᱣ ᱞᱮᱠᱷᱟᱡ, ᱱᱩᱭ ᱢᱟᱹᱭᱡᱩ ᱫᱚ ᱪᱮᱫ ᱮ ᱪᱮᱠᱟ ᱠᱮᱫᱟ? ᱱᱚᱝᱠᱟ ᱵᱟᱹᱲᱤᱡ ᱠᱟᱹᱢᱤ ᱞᱟᱹᱜᱤᱫ ᱤᱧ ᱴᱷᱮᱱ ᱦᱮᱡ ᱠᱟᱱᱟ, ᱟᱨ ᱵᱟᱹᱲᱤᱡᱟᱜ ᱨᱩᱯ ᱛᱮᱭ ᱯᱷᱟᱸᱥᱟᱣ ᱠᱮᱫᱮᱭᱟ, ᱟᱨ ᱛᱷᱚᱲᱟ ᱫᱤᱱ ᱠᱚ ᱡᱮᱦᱮᱞ ᱠᱮᱫᱮᱭᱟ᱾ ᱢᱮᱱᱠᱷᱟᱱ ᱡᱳᱥᱮᱯᱟᱜ ᱵᱤᱥᱣᱟᱹᱥ ᱥᱮᱫ ᱞᱮᱠᱟᱛᱮ ᱟᱨᱦᱚᱸ ᱩᱱᱤ ᱫᱚᱠᱚ ᱟᱲᱟᱜ ᱫᱮ ᱠᱟᱱᱟ, ᱟᱨ ᱟᱹᱰᱤ ᱵᱤᱥᱣᱟᱹᱥᱟᱱ ᱦᱚᱲᱮ ᱦᱩᱭᱩᱜ ᱠᱟᱱᱟ᱾ ᱱᱚᱰᱮ ᱡᱳᱥᱮᱯᱟᱜ ᱡᱤᱭᱚᱱ ᱵᱚᱱ ᱧᱮᱞᱟ, ᱡᱳᱥᱮᱯ ᱩᱱᱤ ᱢᱟᱹᱭᱡᱩᱭ ᱚᱨ ᱛᱤᱸᱜᱩ ᱞᱮᱫᱮᱭᱟ ᱵᱟᱹᱲᱤᱡ ᱠᱟᱹᱢᱤ ᱞᱟᱹᱜᱤᱫ᱾ ᱛᱤᱦᱤᱧ ᱡᱟᱦᱟᱸᱭ ᱡᱩᱣᱟᱹᱱ ᱠᱚᱲᱟ ᱥᱮ ᱡᱩᱣᱟᱹᱱ ᱵᱚᱭᱦᱟ ᱢᱤᱥᱨᱟ ᱧᱮᱞ ᱦᱩᱭ ᱞᱮᱱ ᱠᱷᱟᱡ, ᱚᱱᱠᱟᱱᱟᱜ ᱵᱟᱹᱲᱤᱡᱟᱜ ᱥᱚᱢᱚᱭ, ᱢᱤᱫᱴᱮᱱ ᱞᱟᱴ ᱜᱷᱟᱴ ᱨᱮᱭᱟᱜ ᱚᱠᱛᱮ ᱡᱟᱦᱟᱸᱭ ᱢᱟᱹᱭᱡᱩ ᱥᱮ ᱡᱟᱦᱟᱸᱭ ᱡᱩᱣᱟᱹᱱ ᱠᱩᱲᱤ ᱟᱢᱮ ᱢᱮᱛᱟᱢ ᱠᱷᱟᱡ, ᱟᱢ ᱚᱱᱠᱟᱱᱟᱜ ᱚᱠᱛᱮ ᱠᱷᱚᱡ, ᱚᱱᱟ ᱡᱟᱞ ᱠᱷᱚᱡ ᱩᱰᱩᱝᱚᱜ ᱫᱚ ᱟᱹᱰᱤ ᱢᱩᱥᱠᱤᱞ ᱜᱮᱭᱟ᱾ ᱢᱮᱱᱠᱷᱟᱱ ᱤᱥᱚᱨᱟᱜ ᱫᱩᱞᱟᱹᱲ ᱱᱩᱭ ᱡᱳᱥᱮᱯ ᱫᱚᱭ ᱫᱤᱥᱟᱹᱭᱮᱫᱟ, ᱤᱥᱚᱨᱟᱜ ᱫᱩᱞᱟᱹᱲᱮ ᱩᱭᱦᱟᱹᱨ ᱫᱟ, ᱤᱧ ᱨᱮᱱ ᱢᱟᱹᱞᱤᱠᱟᱜ ᱫᱩᱞᱟᱹᱲ ᱢᱮᱱᱟᱜᱼᱟ, ᱤᱧ ᱨᱮᱱ ᱢᱟᱹᱞᱤᱠᱟᱜ ᱫᱷᱚᱨᱚᱢ ᱢᱮᱱᱟᱜᱼᱟ ᱤᱧ ᱞᱟᱹᱜᱤᱫ ᱛᱮ, ᱟᱨ ᱩᱱᱤ ᱟᱭᱟᱜ ᱫᱟᱭᱟ ᱨᱮ ᱤᱧ ᱡᱚᱛᱚᱣᱟᱜ ᱡᱤᱱᱤᱥ ᱨᱮ ᱮᱠᱛᱤᱭᱟᱹᱨᱮ ᱮᱢ ᱠᱟᱣᱫᱤᱧᱟ, ᱟᱭᱟᱜ ᱜᱷᱟᱨᱚᱸᱡᱽ ᱨᱮᱭᱟᱜ ᱡᱚᱛᱚᱣᱟᱜ ᱡᱤᱱᱤᱥ ᱤᱧ ᱧᱮᱞ ᱫᱟ ᱟᱨ ᱤᱧ ᱵᱤᱥᱣᱟᱹᱥ ᱨᱮ ᱵᱟᱹᱜᱤᱭᱟᱜ ᱠᱟᱱᱟ, ᱱᱚᱣᱟ ᱠᱚᱭ ᱩᱭᱦᱟᱹᱨ ᱫᱟ᱾ ᱟᱨ ᱵᱟᱹᱲᱤᱡ ᱩᱱᱤ ᱢᱟᱹᱭᱡᱤ ᱥᱟᱶᱛᱮ ᱵᱟᱹᱲᱤᱡ ᱚᱱᱟ ᱞᱟᱴ ᱜᱷᱟᱴ ᱠᱟᱹᱢᱤ ᱨᱮ ᱵᱟᱭ ᱯᱷᱟᱸᱥᱟᱜ ᱠᱟᱱᱟ, ᱵᱟᱹᱲᱤᱡ ᱵᱟᱭ ᱠᱟᱹᱢᱤᱭᱮᱫᱟ, ᱧᱤᱨ ᱡᱚᱝ ᱠᱟᱱᱟ᱾ ᱛᱚᱵᱮ ᱛᱟᱭᱱᱚᱢ ᱛᱮ ᱱᱩᱭ ᱡᱳᱥᱮᱯ ᱫᱚ ᱥᱟᱹᱨᱤ ᱜᱮᱵᱚᱱ ᱵᱟᱰᱟᱭ ᱜᱮᱭᱟ, ᱚᱱᱟ ᱫᱤᱥᱚᱢ ᱨᱮᱱ ᱟᱹᱰᱤ ᱢᱟᱨᱟᱝ ᱦᱚᱲᱮ ᱦᱩᱭᱩᱜ ᱠᱟᱱᱟ, ᱚᱱᱟ ᱫᱤᱥᱚᱢ ᱨᱮᱱ ᱪᱟᱞᱟᱣ ᱵᱮᱱᱟᱣ ᱮ ᱦᱩᱭᱩᱜ ᱠᱟᱱᱟ, ᱟᱨ ᱟᱹᱰᱤ ᱵᱤᱥᱣᱟᱹᱥ ᱛᱟᱦᱮᱱ ᱠᱟᱱᱟ ᱚᱸᱰᱮᱱᱤᱡ ᱨᱟᱡᱟᱣᱟᱜ ᱫᱚ ᱩᱱᱤ ᱩᱯᱚᱨ ᱛᱮ᱾ ᱛᱚᱵᱮ ᱱᱚᱣᱟ ᱠᱷᱚᱡ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱣᱟᱹᱱ ᱵᱚᱭᱦᱟ ᱢᱤᱥᱨᱟ ᱠᱚ, ᱛᱤᱦᱤᱧ ᱤᱥᱥᱚᱨ ᱵᱟᱵᱟᱭ ᱢᱮᱱᱫᱟ, ᱥᱤᱠᱷᱟᱹᱣᱱᱟ ᱵᱚᱱ ᱧᱟᱢ ᱫᱟ᱾ ᱟᱵᱚ ᱦᱚᱸ ᱟᱵᱚᱣᱟᱜ ᱡᱩᱣᱟᱹᱱ ᱚᱠᱛᱮ ᱨᱮ, ᱟᱢ ᱦᱚᱸ ᱟᱢᱟᱜ ᱡᱩᱣᱟᱹᱱ ᱚᱠᱛᱮ ᱨᱮ ᱯᱟᱥᱮᱡ ᱛᱤᱦᱤᱧ ᱚᱞᱚᱜ ᱯᱟᱲᱦᱟᱜ ᱡᱤᱭᱚᱱ ᱠᱟᱱ ᱛᱟᱢ, ᱢᱟᱨᱟᱝ ᱰᱤᱜᱽᱨᱤᱢ ᱦᱟᱹᱥᱤᱞ ᱫᱟ, ᱞᱟᱹᱴᱩ ᱰᱤᱯᱞᱳᱢᱟ ᱨᱮ ᱢᱮᱱᱟᱢᱟ, ᱟᱹᱰᱤ ᱥᱟᱺᱜᱤᱧ ᱡᱟᱭᱜᱟ ᱨᱮ ᱢᱮᱱᱟᱢᱟ, ᱱᱚᱠᱨᱤ ᱪᱟᱹᱠᱨᱤ ᱠᱟᱱᱟᱢ, ᱟᱢ ᱱᱚᱣᱟ ᱡᱩᱣᱟᱹᱱ ᱚᱠᱛᱮ ᱨᱮ ᱯᱚᱭᱥᱟ ᱴᱟᱠᱟᱢ ᱠᱟᱢᱟᱣ ᱫᱟ, ᱟᱫᱚ ᱪᱮᱫ ᱱᱚᱝᱠᱟᱱᱟᱜ ᱥᱟᱹᱨᱤᱜᱮ ᱢᱤᱫᱴᱮᱱ ᱦᱩᱫᱤᱥ ᱠᱚ ᱦᱤᱡᱩᱜᱼᱟ? ᱟᱭᱢᱟ ᱠᱚᱨᱮ ᱫᱚ ᱵᱟᱝ ᱦᱤᱡᱩᱜᱼᱟ, ᱢᱮᱱᱠᱷᱟᱱ ᱰᱷᱮᱨ ᱠᱟᱭᱛᱮ ᱟᱹᱰᱤ ᱰᱷᱮᱨ ᱠᱚᱨᱮ ᱫᱚ ᱱᱚᱝᱠᱟᱱᱟᱜ ᱦᱩᱫᱤᱥ ᱠᱚ ᱦᱤᱡᱩᱜᱼᱟ᱾ ᱚᱱᱟ ᱤᱭᱟᱹᱛᱮ ᱛᱮᱦᱮᱧ ᱱᱚᱣᱟ ᱠᱚ ᱠᱟᱛᱷᱟ ᱢᱚᱱ ᱚᱱᱛᱚᱨ ᱨᱮ ᱟᱵᱚ ᱫᱤᱥᱟᱹᱭ ᱨᱮᱭᱟᱜ ᱟᱹᱰᱤ ᱡᱟᱹᱨᱩᱲ ᱠᱟᱱᱟ᱾ ᱱᱚᱝᱠᱟ ᱡᱩᱫᱤ ᱟᱢᱟᱜ ᱡᱤᱭᱚᱱ ᱨᱮ ᱟᱢ ᱦᱚᱸᱢ ᱫᱤᱥᱟᱹᱭ ᱠᱷᱟᱡ, ᱩᱱᱤ ᱡᱳᱥᱮᱯ ᱞᱮᱠᱟ ᱠᱟᱹᱭ ᱜᱷᱟᱹᱴ ᱠᱷᱚᱡ, ᱩᱱᱤ ᱡᱳᱥᱮᱯ ᱞᱮᱠᱟ ᱵᱟᱹᱲᱤᱡᱟᱜ ᱠᱟᱹᱢᱤ ᱠᱷᱚᱡ ᱟᱢᱮᱢ ᱵᱟᱧᱪᱟᱜᱼᱟ᱾ ᱚᱱᱟ ᱵᱟᱹᱲᱤᱡ ᱠᱟᱹᱢᱤ ᱠᱷᱚᱡ ᱮ ᱫᱟᱹᱲ ᱠᱮᱫᱟ ᱟᱨ ᱤᱥᱚᱨᱟᱜ ᱟᱭᱢᱟ ᱵᱷᱚᱨᱮ ᱧᱟᱢ ᱠᱮᱫᱟ᱾ ᱥᱨᱟᱯ ᱫᱚ ᱵᱟᱭ ᱧᱟᱢ ᱞᱮᱫᱟ᱾ ᱤᱥᱚᱨᱟᱜ ᱥᱨᱟᱯ ᱫᱚ ᱩᱱᱤᱭᱟᱜ ᱡᱤᱭᱚᱱ ᱨᱮᱫᱚ ᱵᱟᱝ ᱦᱮᱡ ᱞᱮᱱᱟ, ᱵᱷᱚᱨ ᱦᱮᱡ ᱮᱱᱟ, ᱟᱭᱢᱟ ᱵᱷᱚᱨᱮ ᱧᱟᱢ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱦᱚᱸ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱫᱤᱥᱚᱢ ᱨᱮᱜᱮ ᱟᱢᱮᱢ ᱛᱟᱦᱮᱱ ᱠᱟᱱ ᱥᱮ ᱡᱟᱦᱟᱱ ᱫᱤᱥᱚᱢ ᱨᱮᱱ ᱠᱟᱱ ᱜᱮᱭᱮᱢ, ᱤᱥᱚᱨ ᱦᱚᱸ ᱟᱢᱟᱜ ᱡᱩᱣᱟᱹᱱ ᱛᱮᱫ ᱞᱟᱹᱜᱤᱫ ᱱᱚᱣᱟ ᱫᱩᱞᱟᱹᱲ ᱛᱮᱦᱮᱧ ᱮ ᱥᱚᱫᱚᱨ ᱫᱟ᱾ ᱟᱫᱚ ᱛᱮᱦᱮᱧ ᱤᱥᱚᱨ ᱵᱟᱵᱟᱣᱟᱜ ᱫᱩᱞᱟᱹᱲ ᱠᱟᱱᱛᱮ ᱱᱚᱝᱠᱟᱱᱟᱜ ᱢᱤᱫᱴᱮᱱ ᱪᱮᱪᱮᱫ ᱟᱜ ᱟᱢ ᱟᱨ ᱢᱤᱢᱤᱫ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱮ ᱫᱚᱦᱚ ᱠᱟᱜᱼᱟ᱾ ᱟᱢ ᱟᱨ ᱢᱤᱢᱤᱫ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱱᱚᱝᱠᱟᱱ ᱪᱮᱪᱮᱫ ᱟᱜ ᱛᱮᱦᱮᱧ ᱧᱟᱢᱚᱜᱚᱜ ᱠᱟᱱᱟ, ᱮᱠᱮᱱ ᱩᱱᱤᱭᱟᱜ ᱫᱩᱞᱟᱹᱲ ᱠᱟᱱᱛᱮ᱾ ᱟᱨ ᱵᱟᱠᱷᱟᱡ ᱪᱮᱫ ᱱᱚᱣᱟ ᱠᱟᱹᱞᱤ ᱨᱮ ᱵᱟᱝ ᱚᱞ ᱠᱚᱜᱼᱟ, ᱩᱱᱤ ᱫᱚᱭ ᱥᱟᱨᱟᱯ ᱟᱫᱮᱭᱟ, ᱩᱱᱤ ᱫᱚᱭ ᱜᱚᱡ ᱠᱮᱫᱮᱭᱟ, ᱩᱱᱤ ᱫᱚ ᱩᱰᱩᱝ ᱜᱚᱫ ᱠᱮᱫᱮᱭᱟ, ᱩᱱᱤ ᱩᱯᱚᱨ ᱛᱮᱫᱚ ᱟᱭᱢᱟ ᱩᱛᱟᱹᱨ ᱢᱩᱥᱠᱤᱞᱟᱜ ᱦᱮᱡ ᱮᱱᱟ? ᱚᱱᱠᱟᱱᱟᱜ ᱵᱟᱝ᱾ ᱛᱮᱦᱮᱧ ᱫᱩᱞᱟᱹᱲ ᱢᱮᱱᱟᱜ ᱛᱮ ᱱᱩᱭ ᱥᱚᱥᱛᱚᱨ ᱨᱮᱱ ᱤᱥᱥᱚᱨ, ᱵᱟᱭᱵᱮᱞ ᱨᱮᱱ ᱤᱥᱥᱚᱨ ᱫᱚ ᱡᱩᱣᱟᱹᱱ ᱠᱚ ᱞᱟᱹᱜᱤᱫ ᱟᱭᱢᱟ ᱫᱩᱞᱟᱹᱲᱮ ᱥᱚᱫᱚᱨ ᱮᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱦᱚᱸ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱵᱟᱹᱲᱤᱡᱟᱜ ᱦᱚᱨᱟ ᱨᱮ ᱢᱮᱱᱟᱢ ᱠᱷᱟᱡ, ᱟᱹᱰᱤ ᱟᱭᱢᱟ ᱥᱚᱢᱚᱭ ᱨᱮ ᱱᱚᱝᱠᱟ ᱵᱟᱹᱲᱤᱡ ᱵᱟᱹᱲᱤᱡᱟᱜ ᱢᱚᱱᱮ ᱦᱩᱫᱤᱥ ᱠᱚ ᱦᱮᱡ ᱟᱢ ᱠᱟᱱ ᱠᱷᱟᱡ, ᱯᱷᱳᱱ ᱛᱮ, ᱢᱳᱵᱟᱭᱤᱞ ᱛᱮ ᱵᱟᱹᱲᱤᱡᱟᱜ ᱚᱠᱟ ᱦᱩᱫᱤᱥ ᱦᱮᱡ ᱟᱢ ᱠᱟᱱᱟ, ᱧᱮᱞ ᱠᱟᱛᱮ ᱵᱟᱹᱲᱤᱡ ᱦᱩᱫᱤᱥ ᱠᱚ ᱦᱤᱡᱩᱜ ᱠᱟᱱᱟ, ᱟᱨ ᱵᱟᱹᱲᱤᱡ ᱵᱟᱹᱲᱤᱡ ᱠᱚ ᱛᱩᱞᱩᱡ ᱛᱮᱦᱮᱧ ᱡᱚᱲᱟᱣ ᱨᱮ ᱢᱮᱱᱟᱢ ᱠᱷᱟᱡ, ᱟᱢ ᱛᱮᱦᱮᱧ ᱠᱷᱟᱹᱱᱫᱽᱨᱤᱧ ᱛᱮ ᱦᱩᱫᱤᱥ ᱢᱮ, ᱟᱢᱟᱜ ᱢᱚᱱ ᱚᱱᱛᱚᱨ ᱛᱮ ᱦᱩᱫᱤᱥ ᱢᱮ, ᱪᱮᱫ ᱤᱧ ᱫᱷᱚᱨᱚᱢ ᱨᱮ ᱢᱤᱱᱟᱹᱧᱟ? ᱪᱮᱫ ᱤᱧ ᱤᱥᱥᱚᱨ ᱵᱟᱵᱟᱣᱟᱜ ᱵᱤᱥᱣᱟᱹᱥ ᱨᱮ ᱢᱤᱱᱟᱹᱧᱟ? ᱪᱮᱫ ᱤᱧ ᱤᱥᱥᱚᱨ ᱵᱟᱵᱟᱣᱟᱜ ᱫᱩᱞᱟᱹᱲ ᱨᱮ ᱢᱤᱱᱟᱹᱧᱟ? ᱪᱮᱫ ᱤᱧ ᱤᱥᱥᱚᱨ ᱵᱟᱵᱟᱣᱟᱜ ᱥᱩᱞᱩᱠ ᱨᱮ ᱢᱤᱱᱟᱹᱧᱟ ᱥᱮ ᱵᱟᱦᱨᱮ ᱜᱤᱭᱟᱹᱧ? ᱛᱮᱦᱮᱧ ᱟᱢ ᱦᱩᱫᱤᱥ ᱢᱮ᱾ ᱛᱤᱥ ᱟᱢ ᱱᱚᱣᱟ ᱡᱤᱱᱤᱥ ᱟᱢᱮᱢ ᱦᱩᱫᱤᱥᱟ ᱟᱨ ᱚᱱᱠᱟᱱᱟᱜ ᱚᱱᱟ ᱫᱩᱞᱟᱹᱲ, ᱚᱱᱟ ᱫᱷᱚᱨᱚᱢ ᱟᱨ ᱚᱱᱟ ᱥᱩᱞᱩᱠ ᱟᱢᱟᱜ ᱡᱤᱭᱚᱱ ᱨᱮ ᱟᱢᱮᱢ ᱥᱟᱵ ᱩᱨᱤᱡ ᱞᱮᱠᱷᱟᱡ, ᱥᱟᱹᱨᱤᱜᱮ ᱤᱥᱥᱚᱨᱟᱜ ᱫᱩᱞᱟᱹᱲ ᱫᱚ, ᱤᱥᱥᱚᱨᱟᱜ ᱵᱷᱚᱨ ᱫᱚ, ᱤᱥᱥᱚᱨᱟᱜ ᱵᱟᱧᱪᱟᱣ ᱫᱚ ᱟᱢᱟᱜ ᱡᱤᱭᱚᱱ ᱨᱮ ᱦᱩᱭᱩᱜᱼᱟ᱾ ᱟᱨ ᱱᱚᱣᱟ ᱡᱩᱣᱟᱹᱱ ᱚᱠᱛᱮ ᱨᱮ ᱡᱟᱦᱟᱱᱟᱜ ᱠᱟᱹᱢᱤ ᱦᱚᱨᱟ ᱨᱮᱜᱮ ᱟᱢ ᱢᱮᱱᱟᱢ, ᱥᱮ ᱯᱟᱲᱦᱟᱜ ᱨᱮ ᱢᱮᱱᱟᱢ, ᱥᱮ ᱱᱚᱠᱨᱤ ᱨᱮ ᱢᱮᱱᱟᱢ, ᱥᱮ ᱢᱟᱨᱟᱝ ᱰᱤᱯᱞᱳᱢᱟᱢ ᱦᱟᱹᱥᱤᱞ ᱫᱟ, ᱥᱮ ᱢᱟᱨᱟᱝᱟᱜ ᱢᱤᱫᱴᱮᱱ ᱠᱟᱹᱢᱤᱢ ᱪᱟᱞᱟᱣ ᱫᱟ, ᱥᱮ ᱟᱢᱮᱢ ᱯᱟᱲᱦᱟᱣᱮᱫ ᱠᱚᱣᱟ, ᱥᱮ ᱟᱢᱮᱢ ᱪᱮᱫ ᱠᱚ ᱠᱟᱱᱟ, ᱚᱱᱟᱨᱮ ᱟᱢ ᱫᱚ ᱤᱥᱥᱚᱨᱮ ᱞᱟᱦᱟ ᱢᱮᱭᱟ ᱟᱨ ᱟᱢᱮ ᱵᱷᱚᱨ ᱢᱟ᱾ ᱟᱨ ᱟᱢ ᱥᱟᱶ ᱥᱟᱶᱛᱮ ᱟᱢᱟᱜ ᱜᱷᱟᱨᱚᱸᱡᱽ ᱯᱚᱨᱤᱵᱟᱨ ᱚᱠᱟ ᱵᱮᱱᱟᱜ, ᱪᱮᱫ ᱟᱫᱚ ᱡᱩᱣᱟᱹᱱ ᱜᱮ ᱛᱮᱦᱮᱧ ᱢᱮᱱᱟᱢ ᱠᱷᱟᱡ, ᱡᱩᱣᱟᱹᱱ ᱵᱚᱭᱦᱟ ᱢᱤᱥᱨᱟ ᱠᱟᱱ ᱠᱷᱟᱡ, ᱪᱮᱫ ᱛᱚᱵᱮ ᱟᱢᱮᱢ ᱦᱩᱫᱤᱥ ᱠᱮᱫ ᱛᱚᱵᱮ ᱱᱚᱝᱠᱟ ᱜᱤᱧ ᱛᱟᱦᱮᱱᱟ? ᱵᱟᱝ, ᱤᱥᱥᱚᱨ ᱵᱟᱵᱟ ᱟᱢ ᱞᱟᱹᱜᱤᱫ ᱟᱢᱟᱜ ᱜᱷᱟᱨᱚᱸᱡᱽ ᱮ ᱵᱮᱱᱟᱣᱟ ᱟᱨ ᱟᱹᱰᱤ ᱢᱚᱡᱽ ᱜᱷᱟᱨᱚᱸᱡᱽ ᱵᱮᱱᱟᱜ ᱛᱟᱢᱟ᱾ ᱚᱱᱟ ᱜᱷᱟᱨᱚᱸᱡᱽ ᱫᱚ ᱥᱩᱞᱩᱠ ᱜᱷᱟᱨᱚᱸᱡᱽ ᱵᱮᱱᱟᱜᱼᱟ᱾ ᱪᱮᱫᱟᱜ ᱛᱮ ᱤᱥᱥᱚᱨᱟᱜ ᱫᱩᱞᱟᱹᱲ ᱨᱮ ᱟᱢ ᱫᱚᱢ ᱥᱟᱵ ᱩᱨᱤᱡ ᱠᱟᱱᱟ, ᱤᱥᱥᱚᱨᱟᱜ ᱥᱩᱞᱩᱠ ᱨᱮ ᱟᱢ ᱫᱚᱢ ᱛᱟᱦᱮᱸ ᱠᱟᱱᱟ, ᱟᱨ ᱤᱥᱥᱚᱨᱟᱜ ᱚᱱᱟ ᱫᱷᱚᱨᱚᱢ ᱨᱮ, ᱚᱱᱟ ᱵᱤᱥᱣᱟᱹᱥ ᱨᱮ ᱛᱟᱦᱮᱸ ᱠᱟᱛᱮ ᱟᱢᱟᱜ ᱡᱤᱭᱚᱱ ᱛᱮᱫ ᱮᱢ ᱥᱟᱢᱵᱲᱟᱣ ᱟᱠᱟᱫ ᱛᱟᱢᱟ᱾ ᱟᱫᱚ ᱟᱢᱟᱜ ᱡᱤᱭᱚᱱ ᱨᱮ ᱵᱷᱚᱨ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢᱟᱜ ᱢᱚᱱ ᱚᱱᱛᱚᱨ ᱨᱮ ᱢᱤᱫᱴᱮᱡ ᱱᱟᱣᱟ ᱦᱩᱫᱤᱥ ᱦᱮᱡ ᱠᱟᱱᱟ, ᱥᱮᱢ ᱵᱩᱡᱷᱟᱹᱣ ᱫᱟ ᱛᱮᱦᱮᱧ ᱱᱚᱣᱟ ᱠᱷᱚᱡ ᱤᱧ ᱞᱟᱹᱜᱤᱫ ᱢᱤᱫᱴᱮᱡ ᱩᱥᱠᱩᱨᱟᱜ ᱠᱟᱱᱟ, ᱢᱤᱫᱴᱮᱡ ᱪᱮᱪᱮᱫᱟᱜ ᱤᱧ ᱧᱟᱢ ᱠᱟᱜᱼᱟ, ᱛᱚᱵᱮ ᱛᱮᱦᱮᱧ ᱜᱮ ᱟᱢᱟᱜ ᱡᱤᱭᱚᱱ ᱨᱮ ᱱᱚᱝᱠᱟᱱᱟᱜ ᱦᱩᱫᱤᱥ ᱠᱟᱛᱮ, ᱤᱥᱥᱚᱨ ᱵᱟᱵᱟᱣᱟᱜ ᱥᱚᱱᱚᱛ ᱠᱟᱛᱷᱟ ᱯᱟᱲᱦᱟᱣ ᱠᱟᱛᱮ ᱢᱟ ᱠᱚᱭ ᱡᱚᱝ ᱢᱮ ᱟᱨ ᱩᱱᱤ ᱤᱥᱥᱚᱨ ᱥᱟᱨᱦᱟᱣ ᱮᱢ, ᱩᱱᱤ ᱤᱥᱥᱚᱨ ᱞᱟᱹᱜᱤᱫ ᱜᱚᱦᱟᱜ ᱮᱢ ᱢᱮ, ᱡᱮᱢᱚᱱ ᱟᱢᱟᱜ ᱡᱤᱭᱚᱱ ᱫᱚᱭ ᱵᱷᱚᱨᱟ ᱟᱨ ᱟᱢᱟᱜ ᱡᱤᱭᱚᱱ ᱫᱚᱭ ᱫᱟᱭᱟᱣᱟ ᱟᱨ ᱢᱤᱫ ᱫᱤᱱ ᱢᱚᱡᱽ ᱜᱷᱟᱨᱚᱸᱡᱽ ᱵᱮᱱᱟᱜ ᱛᱟᱢ ᱟᱨ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸᱭ ᱵᱷᱚᱨᱟᱢ᱾ ᱟᱫᱚ ᱱᱚᱝᱠᱟᱱᱟᱜ ᱜᱮ ᱵᱷᱤᱰᱤᱭᱳ ᱠᱚ ᱟᱨᱦᱚᱸ ᱧᱟᱢ ᱥᱟᱱᱟᱭᱮᱫ ᱢᱮ ᱠᱷᱟᱡ, ᱧᱮᱞ ᱥᱟᱱᱟᱭᱮᱫ ᱢᱮ ᱠᱷᱟᱡ, ᱚᱠᱟ ᱫᱚ ᱤᱥᱥᱚᱨᱟᱜ ᱠᱟᱛᱷᱟ ᱠᱷᱚᱡ ᱢᱤᱫᱴᱮᱡ ᱩᱥᱠᱩᱨ ᱨᱮᱭᱟᱜ ᱧᱟᱢᱚᱜ ᱠᱟᱱ, ᱢᱤᱫᱴᱮᱱ ᱨᱳᱡᱽ ᱦᱤᱞᱳᱜ ᱯᱨᱮᱨᱱᱟ ᱧᱟᱢᱚᱜ ᱠᱟᱱ, ᱱᱚᱣᱟ ᱠᱚ ᱠᱟᱛᱷᱟ ᱟᱨᱦᱚᱸ ᱧᱟᱢ ᱥᱟᱱᱟᱭᱮᱫ ᱢᱮ ᱠᱷᱟᱱ, ᱱᱚᱣᱟ ᱪᱮᱱᱮᱞ ᱥᱟᱵᱥᱠᱨᱟᱭᱤᱵ ᱢᱮ, ᱡᱮᱢᱚᱱ ᱡᱟᱣᱜᱮ ᱟᱢ ᱱᱚᱝᱠᱟᱱᱟᱜ ᱵᱷᱤᱰᱤᱭᱳ ᱠᱚᱢ ᱧᱟᱢ ᱟᱨ ᱟᱢᱟᱜ ᱡᱤᱭᱚᱱ ᱨᱮ ᱢᱤᱫᱴᱮᱱ ᱦᱚᱨ ᱟᱱᱟᱜ ᱫᱤᱱ ᱠᱚ ᱦᱤᱡᱩᱜ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ ᱟᱯᱮ ᱢᱤᱢᱤᱫ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨ ᱫᱚᱭ ᱫᱟᱭᱟ᱾ ᱮᱱᱛᱮᱫ ᱠᱚᱭ ᱡᱚᱝ ᱫᱚ ᱱᱚᱝᱠᱟᱱᱟᱜ ᱠᱟᱱᱟ, ᱠᱚᱭ ᱡᱚᱝ ᱫᱚ ᱱᱚᱝᱠᱟᱱᱟᱜ ᱠᱟᱱᱟ, ᱤᱥᱥᱚᱨ ᱛᱩᱞᱩᱡ ᱜᱟᱞᱢᱟᱨᱟᱣ ᱠᱟᱱᱟ ᱢᱤᱫᱴᱮᱱ᱾ ᱟᱹᱰᱤ ᱟᱭᱢᱟ ᱠᱚᱠᱚ ᱦᱮᱱᱚᱥᱛᱟᱭ ᱜᱮᱭᱟ, ᱟᱹᱰᱤ ᱟᱭᱢᱟ ᱠᱚᱠᱚ ᱨᱚᱲ ᱜᱮᱭᱟ, ᱱᱤᱥᱲᱟᱹᱣ ᱜᱮᱭᱟ ᱠᱚ, ᱢᱮᱱᱠᱷᱟᱡ ᱛᱮ ᱚᱱᱟ ᱤᱭᱟᱹᱛᱮ ᱩᱱᱤ ᱟᱭᱟᱜ ᱢᱚᱱ ᱢᱚᱛᱞᱚᱵ ᱞᱮᱠᱟᱭ ᱨᱚᱲ ᱮᱫᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱢᱟ ᱤᱥᱥᱚᱨᱟᱜ ᱠᱟᱛᱷᱟ ᱯᱟᱲᱦᱟᱣ ᱠᱟᱛᱮ, ᱡᱟᱢᱟᱲ ᱠᱟᱛᱮ, ᱵᱤᱥᱣᱟᱹᱥ ᱠᱟᱛᱮ, ᱩᱱᱤ ᱤᱥᱥᱚᱨ ᱨᱮ ᱟᱢ ᱦᱚᱸ ᱥᱟᱵ ᱩᱨᱤᱡ ᱠᱚᱜ ᱢᱮ, ᱥᱟᱵ ᱴᱮᱦᱟᱴ ᱠᱚᱜ ᱢᱮ, ᱡᱮᱢᱚᱱ ᱟᱢᱟᱜ ᱦᱤᱡᱩᱜ ᱠᱟᱱ ᱫᱤᱱ ᱨᱮᱭᱟᱜ ᱜᱷᱟᱨᱚᱸᱡᱽ ᱟᱹᱰᱤ ᱢᱚᱡᱟᱜ ᱜᱷᱟᱨᱚᱸᱡᱽ ᱦᱩᱭᱩᱜ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ, ᱚᱠᱟᱴᱟᱜ ᱵᱷᱤᱰᱤᱭᱳ ᱨᱮᱫᱚ ᱤᱥᱥᱚᱨᱟᱜ ᱟᱹᱰᱤ ᱠᱟᱛᱷᱟ ᱨᱚᱲᱚᱜᱚᱜ, ᱫᱟᱢᱟᱱᱟᱜ ᱠᱟᱛᱷᱟ ᱵᱚᱱ ᱪᱮᱫᱟ ᱟᱨ ᱟᱵᱚᱣᱟᱜ ᱡᱤᱭᱚᱱ ᱨᱮ ᱵᱷᱚᱨ ᱦᱤᱡᱩᱜᱼᱟ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱡᱚᱛᱚ ᱦᱚᱲ ᱥᱩᱞᱩᱠ ᱛᱮ ᱨᱟᱹᱥᱠᱟᱹ ᱛᱮ ᱠᱚᱭ ᱡᱚᱝ ᱨᱮ ᱛᱟᱦᱮᱱ ᱯᱮ᱾ ᱯᱨᱚᱵᱷᱩ ᱡᱤᱥᱩ ᱢᱟᱹᱥᱤᱣᱟᱜ ᱦᱤᱡᱩᱜ ᱫᱤᱱ ᱟᱹᱰᱤ ᱩᱥᱟᱹᱨᱟ ᱥᱮᱴᱮᱨ ᱠᱟᱱᱟ, ᱟᱹᱰᱤ ᱩᱥᱟᱹᱨᱟ ᱜᱮ ᱦᱤᱡᱩᱜᱼᱟ, ᱥᱚᱥᱛᱚ ᱨᱮ ᱜᱩᱦᱟᱭᱫᱟ᱾ ᱱᱚᱣᱟ ᱵᱤᱥᱣᱟᱹᱥ ᱥᱟᱞᱟᱜ ᱜᱮ, ᱱᱚᱣᱟ ᱵᱤᱥᱣᱟᱹᱥ ᱠᱟᱛᱮ ᱜᱮ ᱡᱟᱣᱜᱮ ᱠᱚᱭ ᱡᱚᱝ ᱨᱮ ᱛᱟᱦᱮᱱ ᱛᱟᱵᱚᱱ ᱯᱮ᱾ ᱤᱥᱥᱚᱨ ᱟᱯᱮ ᱛᱩᱞᱩᱡ ᱮ ᱛᱟᱦᱮᱱ ᱢᱟ᱾ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾